ᱥᱟᱱᱟᱢ ᱠᱚᱜᱮ ᱥᱟᱹᱜᱩᱱ ᱫᱟᱨᱟᱢ ᱟᱨ ᱢᱤᱫᱴᱮᱱ ᱱᱟᱣᱟ ᱵᱷᱤᱰᱤᱭᱳ ᱨᱮ᱾ ᱡᱚᱛᱚ ᱪᱮᱫ ᱞᱮᱠᱟ ᱢᱮᱱᱟᱜ ᱯᱮᱭᱟ? ᱟᱥᱟᱭᱫᱟᱹᱧ ᱵᱷᱟᱜᱮ ᱜᱮ ᱢᱮᱱᱟᱜ ᱯᱮᱭᱟ ᱟᱨ ᱟᱞᱮ ᱦᱚᱸ ᱵᱷᱟᱜᱮ ᱜᱮ ᱢᱮᱱᱟᱜ ᱞᱮᱭᱟ᱾ ᱟᱨ ᱥᱳᱱᱟ ᱟᱨ ᱥᱳᱱᱟ ᱟᱡ ᱵᱟᱵᱟ ᱧᱮᱞ ᱠᱤᱱ ᱯᱮ ᱪᱤᱠᱟᱹ ᱵᱟᱲᱟᱜ ᱠᱟᱱᱟ ᱠᱤᱱ᱾ ᱟᱨ ᱛᱮᱦᱮᱧ ᱫᱚ ᱥᱳᱱᱟ ᱥᱮ ᱪᱷᱳᱴᱳ ᱴᱤᱠᱟᱹ ᱦᱚᱨᱚᱜ ᱠᱟᱫᱟ, ᱦᱮᱸᱫᱮ ᱴᱤᱠᱞᱤ ᱦᱚᱨᱚᱜ ᱠᱟᱫᱟ, ᱟᱡ ᱫᱤᱫᱤ ᱦᱚᱨᱚᱜ ᱠᱟᱫᱮᱭᱟᱭ᱾ ᱪᱮᱫ ᱪᱮᱦᱨᱟᱭ ᱧᱮᱞᱚᱜ ᱠᱟᱱᱟ ᱥᱮ, ᱵᱩᱱᱩ ᱵᱩᱱᱩ ᱧᱮᱞᱚᱜ ᱠᱟᱱᱟᱭ ᱛᱮᱦᱮᱧ ᱫᱚ᱾ ᱟᱨ ᱩᱱᱤ ᱚᱲᱟᱜ ᱨᱮ ᱚᱱᱠᱟᱭ ᱠᱷᱮᱞ ᱜᱮᱭᱟ ᱜᱟᱢᱪᱷᱟ ᱟᱛᱮ, ᱟᱨ ᱚᱸᱰᱮ ᱦᱚᱸ ᱢᱤᱫᱴᱮᱱ ᱜᱟᱢᱪᱷᱟᱭ ᱧᱟᱢ ᱠᱟᱫᱟ, ᱚᱸᱰᱮ ᱦᱚᱸᱭ ᱠᱷᱮᱞ ᱠᱟᱱᱟ᱾ ᱟᱨ ᱟᱞᱮ ᱞᱮ ᱦᱮᱡ ᱟᱠᱟᱱᱟ ᱵᱟᱵᱟ ᱟᱡ ᱵᱤᱴᱤ ᱛᱟᱠᱚ ᱴᱷᱮᱱ, ᱦᱚᱞᱟ ᱞᱮ ᱦᱮᱡ ᱟᱠᱟᱱᱟ᱾ ᱛᱚ ᱵᱷᱤᱰᱤᱭᱳ ᱢᱤᱰᱤᱭᱳ ᱫᱚ ᱪᱮᱫ ᱵᱟᱹᱧ ᱠᱚᱨᱟᱣ ᱠᱟᱫᱟ᱾ ᱦᱚᱞᱟ ᱞᱮ ᱦᱮᱡ ᱟᱠᱟᱱᱟ ᱛᱟᱨᱟᱥᱤᱧ ᱵᱮᱲᱟ, ᱟᱨ ᱱᱚᱜᱼᱚᱭ ᱛᱮᱦᱮᱧ ᱥᱮᱛᱟᱜ, ᱢᱟᱱᱮ ᱥᱮᱛᱟᱜ ᱵᱚᱞᱛᱮ ᱢᱟᱱᱮ ᱱᱤᱛᱚᱜ ᱫᱚ ᱵᱟᱡᱟᱜ ᱠᱟᱱᱟ ᱚᱱᱠᱟ 11ᱴᱟ 12ᱴᱟ ᱚᱱᱠᱟ ᱜᱮ ᱵᱟᱡᱟᱜ ᱠᱟᱱᱟ᱾ ᱟᱨ ᱪᱮᱫ ᱞᱮᱠᱟᱭ ᱫᱟᱜ ᱮᱫᱟ, 11ᱴᱟ 12ᱴᱟ ᱫᱚ ᱵᱟᱝ, ᱵᱟᱹᱧ ᱞᱟᱹᱭ ᱫᱟᱲᱮᱭᱟᱜ ᱠᱟᱱᱟ ᱛᱤᱱᱟᱹᱜ ᱜᱟᱱ ᱵᱟᱡᱟᱜ ᱠᱟᱱᱟ, ᱦᱚᱭᱛᱳ 2ᱴᱟ 3ᱴᱟ ᱜᱟᱱ ᱡᱟᱹᱱᱤᱡ᱾ ᱟᱨ ᱱᱚᱜᱼᱚᱭ ᱧᱮᱞ ᱯᱮ ᱪᱮᱫ ᱞᱮᱠᱟᱭ ᱫᱟᱜ ᱮᱫᱟ᱾ ᱟᱨ ᱥᱳᱱᱟ ᱫᱚ ᱱᱚᱜᱼᱚ ᱱᱚᱣᱟ ᱠᱚᱨᱮ ᱜᱮ ᱟᱹᱪᱩᱨ ᱵᱟᱲᱟᱜ ᱠᱟᱱᱟ᱾ ᱟᱨ ᱵᱟᱵᱟ ᱟᱡ ᱵᱟᱵᱟ ᱦᱟᱹᱱᱤ ᱦᱟᱸᱰᱮ ᱩᱱᱤ ᱩᱭᱩᱝᱮ ᱠᱟᱱᱟ, ᱚᱱᱟ ᱫᱷᱟᱨᱮ ᱛᱮ ᱪᱟᱞᱟᱜ ᱠᱟᱱᱟᱭ, ᱩᱱᱤ ᱪᱟᱞᱟᱣ ᱠᱟᱱᱟᱭ ᱟᱨ ᱜᱟᱢᱪᱷᱟ ᱜᱤᱰᱤ ᱦᱚᱴᱚ ᱠᱟᱛᱮ ᱪᱟᱞᱟᱣ ᱠᱟᱱᱟ᱾ ᱟᱨ ᱪᱮᱫ ᱪᱚᱭ ᱢᱚᱱᱮ ᱞᱮᱫᱟ, ᱟᱭᱟᱜ ᱡᱩᱛᱟᱹ ᱟᱨ ᱤᱧᱟᱹᱜ ᱡᱩᱛᱟᱹᱭ ᱛᱩᱫ ᱞᱮᱫᱟ᱾ ᱚᱲᱟᱜ ᱪᱟᱞᱟᱣ ᱪᱚᱭ ᱞᱟᱹᱭ, ᱪᱮᱫ ᱪᱚᱭ ᱞᱟᱹᱭ ᱵᱮᱥ᱾ ᱟᱨ ᱱᱤᱛᱚᱜ ᱫᱚ ᱠᱟᱨᱮᱱᱴ ᱵᱟᱹᱱᱩᱜᱼᱟ ᱥᱮ, ᱟᱨ ᱤᱧᱟᱹᱜ ᱯᱷᱳᱴᱳ ᱨᱮᱱᱟᱜ ᱢᱟᱱᱮ ᱠᱮᱢᱮᱨᱟ ᱫᱚ ᱠᱟᱹᱴᱤᱡ ᱡᱷᱟᱯᱥᱟ ᱡᱷᱟᱯᱥᱟ ᱧᱮᱞᱚᱜ ᱠᱟᱱᱟ ᱠᱟᱨᱮᱱᱴ ᱵᱟᱹᱱᱩᱜ ᱦᱚᱛᱮᱡ ᱛᱮ᱾ ᱟᱨ ᱥᱟᱨᱟᱫᱤᱱ ᱚᱱᱛᱮ ᱪᱟᱞᱟᱜ ᱠᱟᱱᱟ, ᱱᱚᱛᱮ ᱦᱤᱡᱩᱜ ᱠᱟᱱᱟᱭ, ᱢᱟᱱᱮ ᱠᱟᱨᱮᱱᱴ ᱫᱟᱹᱲ ᱠᱟᱛᱮ ᱪᱮᱫ ᱞᱮᱠᱟ ᱪᱚ ᱵᱩᱡᱷᱟᱹᱜ ᱠᱟᱱᱟ᱾ ᱟᱨ ᱫᱟᱜ ᱫᱟᱭ ᱥᱮ ᱨᱮᱭᱟᱲ ᱨᱮᱭᱟᱲ ᱵᱩᱡᱷᱟᱹᱜ ᱠᱟᱱ ᱜᱮᱭᱟ᱾ ᱟᱨ ᱥᱳᱱᱟ ᱫᱚ ᱩᱱᱤ ᱫᱚ ᱠᱷᱮᱞ ᱵᱟᱲᱟᱭᱮᱫᱟᱭ, ᱟᱭᱟᱜ ᱤᱪᱪᱷᱟᱹ ᱢᱚᱛᱚᱭ ᱠᱷᱮᱞ ᱠᱟᱱᱟ᱾ ᱟᱨ ᱚᱸᱰᱮ ᱢᱤᱫᱴᱮᱱ ᱵᱟᱦᱟ ᱟᱠᱟᱱᱟ ᱧᱮᱞ ᱯᱮ, ᱟᱨ ᱱᱚᱜᱼᱚ ᱱᱚᱣᱟ ᱯᱟᱥᱮ ᱨᱮ ᱢᱤᱫᱴᱮᱱ ᱵᱟᱦᱟ ᱞᱮᱱᱟ, ᱚᱱᱟ ᱫᱚ ᱦᱚᱞᱟᱭ ᱥᱤᱫ ᱟᱠᱟᱫᱟ ᱥᱳᱱᱟ, ᱢᱟᱱᱮ ᱵᱟᱦᱟ ᱵᱟᱭ ᱧᱮᱞ ᱥᱚᱡᱽᱡᱚ ᱫᱟᱲᱮᱭᱟᱜᱼᱟ ᱫᱟᱨᱮ ᱨᱮ᱾ ᱛᱟᱦᱮᱸ ᱞᱮᱱᱠᱷᱟᱱ ᱜᱮ ᱥᱤᱫᱟᱭ᱾ ᱟᱨ ᱦᱚᱞᱟ ᱚᱱᱟ ᱴᱚᱜᱚᱨ ᱫᱟᱨᱮ ᱯᱮ ᱧᱮᱞ ᱧᱟᱢ ᱮᱫᱟ, ᱚᱱᱟ ᱨᱮᱱᱟᱜ ᱵᱟᱦᱟ ᱠᱚ ᱡᱷᱚᱛᱚᱭ ᱥᱤᱫ ᱞᱮᱫᱟ ᱛᱮᱦᱮᱧ ᱥᱮᱛᱟᱜ ᱵᱮᱲᱟ ᱜᱮ᱾ ᱥᱤᱫ ᱠᱮᱫᱟᱭ ᱮᱠᱫᱚᱢ, ᱵᱟᱦᱟ ᱫᱚᱢᱮ ᱠᱩᱥᱤᱭᱟᱜᱼᱟᱭ, ᱫᱚᱢᱮ ᱥᱤᱫᱟᱭ, ᱵᱟᱭ ᱧᱮᱞ ᱫᱟᱲᱮᱭᱟᱜᱼᱟ ᱵᱟᱦᱟ ᱫᱟᱨᱮ ᱨᱮ, ᱥᱤᱫ ᱜᱮᱭᱟᱹᱭ᱾ ᱟᱨ ᱚᱸᱰᱮ ᱧᱮᱞ ᱯᱮ, ᱩᱭ ᱠᱚᱭᱚᱜᱮᱫ ᱠᱚᱣᱟᱭ ᱫᱤᱫᱤ ᱛᱟᱠᱚ, ᱥᱮ ᱵᱚᱞᱚᱱᱟᱭ ᱥᱮ ᱵᱟᱭ ᱵᱚᱞᱚᱱᱟ ᱵᱟᱭ ᱵᱩᱡᱽ ᱫᱟᱲᱮᱭᱟᱜ ᱠᱟᱱᱟ᱾ ᱟᱨ ᱠᱟᱨᱮᱱᱴ ᱮ ᱫᱟᱹᱲ ᱠᱟᱫᱟ ᱥᱮ, ᱢᱟᱱᱮ ᱧᱩᱛ ᱧᱩᱛ ᱧᱮᱞᱚᱜ ᱠᱟᱱᱟ᱾ ᱟᱨ ᱱᱩᱭ ᱫᱚ ᱜᱚᱴᱟᱭ ᱫᱟᱹᱲ ᱵᱟᱲᱟᱭᱮᱫᱟ ᱜᱚᱴᱟ, ᱟᱨ ᱫᱚᱢᱮ ᱜᱟᱛᱮ ᱠᱟᱱᱟᱭ ᱦᱮᱡ ᱠᱟᱛᱮ ᱦᱚᱸ᱾ ᱤᱧᱟᱹᱜ ᱯᱷᱳᱱ ᱠᱟᱵᱷᱟᱨ ᱮ ᱮᱢ ᱠᱟᱹᱛᱤᱧ ᱠᱟᱱᱟ, ᱞᱟᱹᱭᱫᱟᱭ ᱦᱟᱱᱮ, ᱟᱨ ᱤᱧ ᱚᱸᱰᱮᱧ ᱫᱚᱦᱚ ᱞᱮᱫ ᱛᱤᱧᱟᱹ ᱯᱷᱳᱱ ᱠᱟᱵᱷᱟᱨ᱾ ᱟᱨ ᱥᱟᱨᱟᱫᱤᱱᱮ ᱱᱚᱛᱮ ᱦᱤᱡᱩᱜ ᱠᱟᱱᱟ, ᱠᱚᱭᱚᱜ ᱵᱟᱲᱟᱭᱮᱫᱟ, ᱫᱟᱜ ᱡᱚᱴᱮᱫ ᱥᱟᱱᱟᱭᱮ ᱠᱟᱱᱟ, ᱩᱱᱤᱭᱟᱜ ᱤᱭᱟᱹ ᱫᱚᱧ ᱵᱩᱡᱽ ᱠᱟᱫ ᱛᱟᱭᱟ, ᱢᱟᱱᱮ ᱫᱟᱜ ᱦᱚᱛᱮᱡ ᱛᱮ ᱦᱤᱡᱩᱜ ᱠᱟᱱᱟᱭ᱾ ᱟᱨᱦᱚᱸ ᱚᱱᱟ ᱵᱟᱦᱟ ᱫᱚ ᱮᱱᱟᱱᱮ ᱛᱤᱭᱳᱜ ᱞᱮᱫᱟ, ᱚᱸᱰᱮ ᱫᱚᱦᱚ ᱟᱠᱟᱫ ᱛᱮ ᱚᱱᱟᱜᱮ ᱧᱟᱢ ᱠᱮᱫ ᱛᱟᱭᱟᱭ᱾ ᱮᱱᱟᱱᱮ ᱥᱤᱫ ᱞᱮᱫᱟ ᱥᱮᱛᱟᱜ ᱵᱮᱲᱟ᱾ ᱟᱹᱰᱤ ᱩᱥᱛᱟᱹᱨ ᱵᱟᱦᱟᱭ ᱥᱤᱫ ᱞᱮᱫᱟ, ᱚᱱᱟᱭ ᱥᱤᱫ ᱞᱮᱫᱟ᱾ ᱫᱤᱭᱮ ᱦᱟᱱᱟ ᱠᱟᱹᱴᱤᱡ ᱠᱟᱹᱴᱤᱡ ᱡᱟᱦᱟᱸ ᱴᱚᱜᱚᱨ ᱵᱟᱦᱟ, ᱚᱱᱟ ᱦᱚᱸᱭ ᱥᱤᱫ ᱞᱮᱫᱟ ᱥᱮᱛᱟᱜ ᱵᱮᱲᱟ᱾ ᱟᱨ ᱪᱮᱫ ᱞᱮᱠᱟ ᱵᱟᱲᱟᱭᱮᱫᱟ᱾ ᱵᱟᱭ ᱫᱤᱥᱟᱹᱜ ᱠᱟᱱᱟ᱾ ᱠᱷᱟᱹᱯᱟᱹᱨᱤ ᱢᱤᱭᱟᱹᱧ ᱠᱚ᱾ ᱢᱟ ᱦᱚᱦᱚᱭ ᱢᱮ᱾ ᱵᱟᱵᱟ᱾ ᱞᱟᱹᱭ ᱢᱮ᱾ ᱞᱟᱹᱭ ᱢᱮ᱾ ᱵᱟᱵᱟ, ᱵᱟᱵᱟ᱾ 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 ᱵᱟᱵᱟ, ᱦᱟᱯᱮ, ᱤᱭᱟᱹ ᱦᱚᱪᱚᱣᱟᱹᱧ ᱢᱮ, ᱦᱟᱱᱮ ᱤᱭᱟᱹᱭ ᱛᱤᱧᱟ ᱯᱷᱳᱱ᱾ ᱟᱨ ᱱᱤᱛᱚᱜ ᱱᱚᱛᱮ ᱨᱮ ᱥᱳᱱᱟᱧ ᱡᱩᱛ ᱟᱭ ᱠᱟᱱᱟ ᱢᱮᱜᱤ, ᱢᱮᱜᱤ ᱡᱚᱢ ᱞᱟᱹᱜᱤᱫ ᱮ᱾ ᱢᱮᱜᱤ ᱫᱚ ᱵᱟᱝ, ᱥᱤᱢᱟᱭ, ᱢᱮᱜᱤᱧ ᱞᱟᱹᱭᱫᱟ᱾ ᱢᱟᱱᱮ ᱩᱱᱤ ᱫᱚ ᱡᱚᱢ ᱜᱮᱭᱟᱭ ᱰᱮᱞᱤ ᱛᱟᱨᱟᱥᱤᱧ ᱵᱟᱠᱷᱟᱱ ᱥᱮᱛᱟᱜ ᱡᱟᱦᱟᱸ ᱛᱤ ᱨᱮᱜᱮ᱾ ᱫᱤᱭᱮ ᱟᱫᱚ ᱱᱚᱰᱮ ᱦᱚᱸ ᱵᱟᱵᱟ ᱟᱡ ᱵᱟᱵᱟ ᱢᱤᱫ ᱯᱮᱠᱮᱴ ᱮ ᱠᱤᱨᱤᱧ ᱟᱹᱜᱩ ᱠᱟᱣᱫᱮᱭᱟ᱾ ᱚᱱᱟᱜᱮ ᱡᱚᱢ ᱫᱟᱭ, ᱡᱚᱢ ᱞᱟᱹᱜᱤᱫ ᱮ, ᱡᱩᱛ ᱟᱭ ᱠᱟᱹᱱᱟᱹᱧ᱾ ᱟᱨ ᱥᱳᱱᱟ ᱥᱮ ᱥᱟᱨᱟᱫᱤᱱ ᱚᱸᱰᱮ ᱨᱟᱱᱱᱟ ᱚᱲᱟᱜ ᱜᱮ ᱦᱤᱡᱩᱜ ᱠᱟᱱᱟ, ᱠᱟᱨᱚᱱ ᱫᱚ ᱦᱩᱭᱩᱜ ᱠᱟᱱᱟ ᱚᱸᱰᱮ ᱫᱟᱜ ᱮ ᱧᱮᱞ ᱦᱚᱴᱚ ᱠᱟᱫᱟ᱾ ᱚᱲᱟᱜ ᱨᱮᱫᱚ ᱥᱟᱨᱟᱫᱤᱱ ᱨᱟᱪᱟ ᱨᱮ ᱟᱬᱜᱚᱱ ᱛᱟᱦᱮᱸᱫ, ᱛᱮ ᱱᱚᱰᱮ ᱫᱚ ᱵᱟᱭ ᱤᱭᱟᱹ ᱫᱟᱲᱮᱭᱟᱜ ᱠᱟᱱᱟ᱾ ᱤᱱᱟᱹ ᱦᱚᱛᱮᱡ ᱛᱮ ᱥᱟᱨᱟᱫᱤᱱ ᱜᱮ ᱚᱸᱰᱮ ᱨᱟᱱᱱᱟ ᱚᱲᱟᱜ ᱦᱤᱡᱩᱜ ᱠᱟᱱᱟ, ᱵᱩᱡᱽ ᱠᱟᱫᱟᱭ ᱱᱚᱰᱮ ᱫᱟᱜ ᱢᱮᱱᱟᱜᱼᱟ, ᱤᱱᱟᱹ ᱦᱚᱛᱮᱡ ᱛᱮ ᱥᱟᱨᱟᱫᱤᱱᱮ ᱦᱤᱡᱩᱜ ᱠᱟᱱᱟ᱾ ᱟᱨ ᱱᱚᱜᱼᱚᱭ ᱱᱚᱛᱮ ᱨᱮ ᱪᱤᱱᱤᱧ ᱠᱷᱟᱸᱡᱚᱭᱮᱫᱟ, ᱠᱟᱨᱮᱱᱴ ᱦᱮᱡ ᱟᱠᱟᱱᱟ ᱱᱤᱛᱚᱜ ᱫᱚ ᱡᱟᱹᱱᱤᱡ᱾ ᱟᱨ ᱵᱟᱡᱟᱨ ᱨᱮᱫᱚ ᱯᱮ ᱵᱟᱲᱟᱭ ᱜᱮᱭᱟ ᱛᱚ, ᱥᱮᱨᱚᱠᱚᱢ ᱠᱟᱨᱮᱱᱴ ᱫᱚ ᱵᱟᱭ ᱫᱟᱹᱲᱟ, ᱡᱟᱦᱟᱸ ᱛᱤᱱᱟᱹᱜ ᱜᱮ ᱨᱤᱢᱤᱞᱮ ᱥᱟᱰᱮ ᱟᱨ ᱡᱟᱦᱟᱸᱭ ᱥᱟᱰᱮ ᱦᱤᱡᱩᱜ ᱜᱮ, ᱫᱟᱜ ᱵᱚᱱᱫᱚ ᱞᱮᱠᱷᱟᱱ ᱜᱮ᱾ ᱟᱨ ᱦᱟᱱᱛᱮ ᱨᱮ ᱯᱟᱸᱡᱟ ᱦᱮᱡ ᱟᱠᱟᱱᱟ, ᱧᱮᱞᱮ ᱯᱮ᱾ ᱟᱨ ᱪᱮᱫ ᱞᱮᱠᱟ ᱵᱟᱲᱟᱜ ᱠᱟᱱᱟ, ᱞᱟᱹᱭᱫᱟ ᱫᱟᱜ ᱠᱚ ᱜᱷᱟᱱᱴᱟ ᱦᱚᱪᱚᱣᱟᱹᱧᱟ ᱡᱟᱹᱱᱤᱡ ᱪᱚ᱾ ᱟᱥᱚᱞ ᱠᱟᱛᱷᱟ ᱵᱟᱭ ᱛᱤᱭᱳᱜ ᱫᱟᱲᱮᱭᱟᱜ ᱠᱟᱱᱟ, ᱵᱟᱝᱠᱷᱟᱱ ᱫᱚ ᱵᱟᱭ ᱟᱴᱚᱠ ᱠᱚᱜᱼᱟ᱾ ᱟᱨ ᱱᱚᱛᱮ ᱨᱮ ᱧᱮᱞ ᱯᱮ, ᱡᱚᱢ ᱵᱟᱲᱟ ᱠᱟᱛᱮ ᱵᱟᱵᱟᱭ ᱡᱚᱢ ᱠᱮᱫᱟ ᱟᱨ ᱪᱮᱫ ᱫᱚᱢᱮ ᱥᱟᱠᱲᱤ ᱞᱮᱱᱟᱭ, ᱱᱚᱝᱨᱟ ᱞᱮᱱᱟᱭ᱾ ᱫᱤᱭᱮ ᱡᱟᱢᱟ ᱠᱚᱧ ᱯᱟᱞᱴᱟᱣ ᱠᱮᱫᱮᱭᱟ ᱟᱨ ᱱᱚᱛᱮ ᱨᱮ ᱟᱡ ᱜᱮ ᱠᱷᱟᱹᱡᱟᱹᱲᱤ ᱚᱱᱠᱟ ᱦᱤᱨᱤᱡ ᱟᱹᱜᱩᱭᱟ᱾ ᱟᱨ ᱱᱚᱛᱮ ᱨᱮ ᱠᱷᱟᱹᱡᱟᱹᱲᱤ ᱡᱚᱜ ᱫᱟᱭ, ᱞᱟᱹᱭᱫᱟ ᱤᱧ ᱜᱤᱧ ᱡᱚᱜᱟ, ᱤᱧ ᱵᱟᱭ ᱡᱚᱜ ᱦᱚᱪᱚᱣᱟᱹᱧ ᱠᱟᱱᱟ᱾ ᱟᱹᱰᱤ ᱵᱟᱨᱤᱧ ᱠᱷᱚᱭᱮ ᱠᱟᱱᱟ, ᱵᱟᱭ ᱤᱢᱟᱹᱧ ᱠᱟᱱᱟ, ᱠᱳᱱᱳ ᱢᱚᱛᱮᱭ ᱵᱟᱭ ᱤᱢᱟᱹᱧ ᱠᱟᱱᱟ᱾ ᱡᱳᱨ ᱢᱳᱨ ᱟᱡ ᱜᱮ ᱡᱚᱜ ᱫᱟᱭ, ᱠᱷᱚᱭᱮ ᱠᱷᱟᱱ ᱜᱤᱧ ᱨᱟᱜ ᱫᱟᱭ, ᱪᱮᱫ ᱞᱮᱠᱟᱭ ᱡᱚᱜ ᱫᱟ ᱧᱮᱞ ᱯᱮ᱾ ᱥᱟᱨᱟᱫᱤᱱ ᱟᱡ ᱜᱮ ᱠᱟᱹᱢᱤ ᱟᱹᱪᱩᱨᱟ᱾ ᱪᱮᱫ ᱤᱧ ᱢᱮᱛᱟ ᱯᱮᱭᱟ, ᱟᱫᱚ ᱡᱚᱜ ᱵᱟᱝ ᱦᱩᱭᱩᱜ ᱛᱤᱧᱟᱹ᱾ ᱟᱡᱜᱮ ᱫᱤᱱ ᱦᱤᱞᱳᱜ ᱟᱡᱜᱮ ᱥᱮᱛᱟᱜ ᱵᱮᱲᱟ ᱛᱟᱨᱟᱥᱤᱧ ᱵᱮᱲᱟ ᱵᱟᱨ ᱵᱮᱲᱟ ᱠᱟᱛᱮᱧ ᱡᱚᱜ ᱦᱚᱪᱚᱭᱮᱭᱟ᱾ ᱦᱟᱯᱮ ᱥᱮ ᱪᱮᱫ ᱞᱮᱠᱟᱭ ᱡᱚᱜ ᱮᱫᱟ᱾ ᱠᱟᱹᱴᱤᱡ ᱦᱚᱸ ᱠᱟᱛᱷᱟ ᱜᱮ ᱵᱟᱭ ᱟᱸᱡᱚᱢ ᱮᱫᱟ᱾ ᱢᱮᱛᱟᱭ ᱠᱟᱹᱱᱟᱹᱧ, "ᱫᱮᱱ, ᱤᱧ ᱜᱤᱧ ᱡᱚᱜᱟ", ᱢᱚᱴᱮ ᱠᱟᱛᱷᱟ ᱵᱟᱭ ᱟᱸᱡᱚᱢ ᱮᱫᱟ᱾ ᱟᱡ ᱜᱮ ᱡᱚᱜᱟᱭ᱾ ᱟᱨ ᱚᱱᱛᱮ ᱨᱮ ᱟᱡ ᱫᱤᱫᱤ ᱴᱷᱮᱱᱮ ᱦᱚᱵᱚᱨ ᱟᱠᱟᱱᱟ᱾ ᱵᱷᱤᱰᱤᱭᱳ ᱡᱩᱫᱤ ᱯᱮ ᱠᱩᱥᱤᱭᱟᱛᱤᱧᱟ, ᱞᱟᱭᱤᱠ, ᱥᱮᱭᱟᱨ, ᱥᱟᱵᱥᱠᱨᱟᱭᱤᱵ ᱠᱟᱛᱮ